ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱟᱨ ᱱᱤᱛᱚᱜ ᱫᱚ ᱤᱧ ᱫᱚ ᱯᱨᱳᱜᱨᱟᱢ ᱤᱧ ᱚᱰᱚᱠ ᱟᱠᱟᱱᱟ᱾ ᱵᱤᱴᱤ ᱛᱤᱠᱤᱱ ᱫᱚ ᱚᱲᱟᱜ ᱨᱮᱠᱤᱱ ᱛᱟᱦᱮᱸ ᱫᱚᱦᱚᱜ ᱠᱟᱱᱟ᱾ ᱟᱨ ᱯᱨᱳᱜᱨᱟᱢ ᱫᱚ ᱦᱩᱭᱩᱜ ᱠᱟᱱᱟ ᱩᱲᱤᱥᱥᱟ ᱵᱷᱤᱛᱤᱨ ᱨᱮᱜᱮ ᱦᱟᱸᱜ᱾ ᱱᱚᱣᱟ ᱫᱚ ᱚᱠᱟᱨᱮ ᱜᱚ? ᱱᱚᱣᱟ ᱫᱚ 12 ᱢᱟᱭᱤᱞ ᱮᱨᱤᱭᱟ, ᱱᱚᱣᱟ ᱫᱚ ᱦᱟᱸᱜ ᱰᱷᱤᱝᱠᱤ ᱞᱮᱸᱡᱟ, ᱟᱹᱛᱩ ᱧᱩᱛᱩᱢ ᱫᱚ ᱦᱟᱸᱜ ᱰᱷᱤᱝᱠᱤ ᱞᱮᱸᱡᱟ᱾ ᱟᱪᱪᱷᱟ᱾ ᱚᱸᱰᱮ ᱦᱟᱸᱜ ᱥᱮᱱ ᱦᱩᱭᱩᱜ ᱠᱟᱱᱟ᱾ ᱛᱚ ᱟᱞᱮᱨᱮᱱ ᱥᱴᱟᱯ ᱠᱚ ᱢᱟᱲᱟᱝ ᱪᱟᱵᱟ ᱟᱠᱟᱱᱟ, ᱤᱧ ᱠᱟᱹᱴᱤᱡ ᱤᱧ ᱛᱟᱭᱚᱢ ᱧᱚᱜ ᱟᱠᱟᱱᱟ᱾ ᱟᱨ ᱥᱴᱟᱯ ᱢᱮᱱ ᱫᱚ ᱦᱟᱸᱜ ᱱᱩᱠᱩ ᱟᱵᱚ ᱵᱷᱚᱸᱡᱽ ᱠᱚᱭᱮᱞ ᱢᱚᱝᱜᱚᱞ ᱦᱟᱸᱥᱫᱟ ᱛᱟᱠᱚ, ᱦᱚᱯᱚᱱ ᱵᱟᱹᱵᱩ ᱵᱟᱭᱱᱚ ᱦᱟᱸᱥᱫᱟ ᱛᱟᱠᱚ, ᱥᱟᱨᱱᱟ ᱛᱟᱠᱚ, ᱱᱚᱜᱼᱚᱭ ᱱᱚᱝᱠᱟ ᱟᱵᱚ ᱪᱷᱤᱛᱟᱹ ᱵᱮᱥᱨᱟ ᱛᱟᱠᱚ, ᱱᱩᱜᱼᱩ ᱱᱩᱠᱩ ᱠᱚ᱾ ᱟᱨ ᱛᱤᱱᱟᱹᱜ ᱦᱚᱲ ᱦᱟᱸᱜ ᱠᱚ ᱥᱮᱴᱮᱨᱚᱜ ᱠᱟᱱᱟ ᱚᱱᱟ ᱵᱟᱹᱧ ᱵᱟᱲᱟᱭᱟ, ᱢᱮᱱᱠᱷᱟᱱ ᱟᱞᱮᱨᱮᱱ ᱴᱤᱢ ᱠᱚ ᱥᱮᱱᱚᱜ ᱠᱟᱱᱟ, ᱥᱮᱱ ᱦᱩᱭ ᱟᱠᱟᱱᱟ ᱠᱚ ᱟᱫᱷᱟ ᱫᱚ ᱦᱟᱸᱜ᱾ ᱥᱮᱴᱮᱨ ᱯᱚᱨᱮᱧ ᱵᱟᱲᱟᱭ ᱦᱚᱪᱚ ᱯᱮ ᱛᱟᱵᱚᱱᱟ ᱚᱠᱚᱭ ᱠᱚ ᱥᱮᱴᱮᱨ ᱟᱠᱟᱱᱟ᱾ ᱟᱨ ᱱᱤᱛᱚᱜ ᱫᱚ ᱦᱟᱸᱜ ᱵᱟᱹᱧ ᱞᱟᱹᱭ ᱫᱟᱲᱮᱭᱟᱜ ᱠᱟᱱᱟ, ᱢᱮᱱᱠᱷᱟᱱ ᱤᱧ ᱠᱚ ᱠᱷᱚᱵᱚᱨ ᱠᱟᱣᱫᱤᱧᱟ ᱞᱚᱜᱚᱱ ᱥᱮᱴᱮᱨᱚᱜ᱾ ᱱᱚᱣᱟ ᱫᱚ ᱰᱮ ᱯᱨᱳᱜᱨᱟᱢ ᱠᱟᱱᱟ, ᱰᱮ ᱢᱮᱱᱫᱚ ᱡᱟᱥᱴ ᱟᱹᱭᱩᱵ ᱟᱹᱭᱩᱵ ᱡᱚᱠᱷᱟᱜ, ᱢᱟᱱᱮ 5ᱴᱟ ᱠᱚᱨᱮ ᱠᱷᱚᱱ ᱮᱛᱚᱦᱚᱵᱚᱜᱼᱟ, 8ᱴᱟ 9ᱴᱟ ᱫᱷᱟᱹᱵᱤᱡ᱾ ᱟᱪᱪᱷᱟ᱾ ᱛᱚ ᱥᱮᱴᱮᱨ ᱮᱱ ᱜᱮᱵᱚᱱ, ᱤᱱᱟᱹ ᱯᱚᱨᱮ ᱦᱟᱸᱜ ᱵᱚᱱ ᱵᱟᱲᱟᱭ ᱫᱟᱲᱮᱭᱟᱜᱼᱟ, ᱚᱱᱛᱮᱱᱟᱜ ᱥᱤᱪᱩᱭᱮᱥᱚᱱ ᱵᱚᱱ ᱧᱮᱞ ᱫᱟᱲᱮᱭᱟᱜᱼᱟ᱾ ᱴᱷᱤᱠ ᱜᱮᱭᱟ ᱛᱚᱵᱮ᱾ ᱛᱚ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱯᱨᱳᱜᱨᱟᱢ ᱴᱷᱮᱱ ᱥᱮᱴᱮᱨ ᱦᱩᱭ ᱟᱠᱟᱱᱟ᱾ ᱟᱨ ᱵᱷᱤᱛᱤᱨ ᱫᱚ ᱦᱟᱸᱜ ᱟᱹᱣᱨᱤᱧ ᱵᱚᱞᱚᱱᱟ, ᱤᱱᱟᱹ ᱥᱴᱮᱡᱽ ᱥᱩᱨ ᱨᱮ, ᱢᱮᱱᱫᱚ ᱵᱮᱠ ᱥᱟᱭᱤᱰ ᱨᱮ ᱢᱤᱱᱟᱹᱧᱟ᱾ ᱱᱤᱛ ᱦᱟᱸᱜ ᱚᱱᱛᱮ ᱵᱷᱤᱛᱤᱨ ᱥᱮᱱ ᱤᱧ ᱵᱚᱞᱚᱱ ᱞᱟᱹᱜᱤᱫᱼᱟ᱾ ᱛᱟᱢᱥᱟ ᱮᱱᱮᱡ ᱪᱟᱹᱞᱩ ᱟᱠᱟᱱᱟ ᱟᱹᱰᱤ ᱡᱳᱨᱫᱟᱨ ᱜᱮ᱾ ᱚᱱᱛᱮ ᱥᱮᱱ ᱠᱟᱛᱮ ᱤᱧ ᱧᱮᱞ ᱦᱚᱪᱚ ᱯᱮ ᱛᱟᱵᱚᱱᱟ᱾ ᱱᱚᱣᱟ ᱫᱚ ᱦᱟᱸᱜ ᱰᱷᱤᱝᱠᱤ ᱞᱮᱸᱡᱟ ᱟᱹᱛᱩ ᱠᱟᱱᱟ, ᱚᱱᱟ ᱮᱨᱤᱭᱟ ᱠᱟᱱᱟ᱾ ᱛᱚ ᱧᱮᱞ ᱫᱟᱲᱮᱭᱟᱜᱼᱟ ᱵᱚᱱ, ᱴᱷᱤᱠ ᱜᱮᱭᱟ, ᱚᱱᱛᱮ ᱵᱷᱤᱛᱤᱨ ᱥᱮᱫ ᱥᱮᱱ ᱞᱮᱱᱠᱷᱟᱱ ᱛᱤᱱᱟᱹᱜ ᱦᱚᱲ ᱠᱚ ᱡᱟᱣᱨᱟ ᱟᱠᱟᱱᱟ ᱟᱨ ᱚᱠᱟ ᱞᱮᱠᱟ ᱛᱟᱢᱥᱟ ᱠᱚ ᱮᱱᱮᱡᱮᱜᱼᱟ, ᱧᱮᱞ ᱟᱵᱚᱱ᱾ ᱫᱮᱞᱟ ᱛᱚᱵᱮ᱾ ᱠᱷᱩᱵ ᱪᱮᱦᱨᱟ᱾ ᱟᱢᱟᱜ ᱞᱩᱴᱤ ᱟᱹᱰᱤ ᱪᱚᱨᱚᱠ ᱧᱮᱞᱚᱜ ᱛᱟᱢᱟ, ᱟᱢᱟᱜ ᱚᱱᱟ ᱰᱟᱴᱟ ᱦᱚᱸ ᱟᱹᱰᱤ ᱪᱚᱨᱚᱠ ᱧᱮᱞᱚᱜ ᱛᱟᱢᱟ, ᱟᱨ ᱟᱢᱟᱜ ᱠᱟᱴᱟ ᱦᱚᱸ ᱵᱮᱥ ᱧᱮᱞᱚᱜ ᱛᱟᱢᱟ᱾ ᱟᱨᱦᱚᱸ ᱪᱮᱫ ᱠᱚᱪᱚ ᱠᱚ ᱞᱟᱹᱭᱟᱢᱟ, ᱟᱢ ᱞᱟᱹᱭᱟᱢ, "ᱦᱮᱸ, ᱟᱹᱰᱤ ᱵᱮᱥ ᱧᱮᱞᱚᱜ ᱠᱟᱱᱟ᱾" ᱟᱫᱚ ᱦᱤᱡᱩᱜ ᱢᱮᱥᱮ ᱠᱟᱹᱴᱤᱡ ᱪᱩᱞᱩᱝ 12 ᱢᱟᱭᱤᱞ ᱦᱟᱴ ᱞᱟᱝ ᱧᱟᱯᱟᱢᱟ᱾ ᱦᱳᱭ ᱛᱚᱵᱮ ᱪᱟᱞᱟᱜ ᱠᱟᱹᱱᱟᱹᱧ᱾ ᱟᱫᱚ ᱪᱟᱞᱟᱣ ᱠᱟᱛᱮ 12 ᱢᱟᱭᱤᱞ ᱦᱟᱴ ᱨᱮᱜᱮᱧ ᱧᱟᱯᱟᱢ ᱵᱟᱲᱟᱭ ᱠᱷᱟᱱ, ᱟᱞᱮ ᱚᱲᱟᱜ ᱥᱮᱫ ᱤᱧ ᱤᱫᱤ ᱧᱚᱜ ᱢᱮᱭᱟ᱾ ᱟᱫᱚ ᱤᱫᱤ ᱫᱩᱨᱟᱹᱧᱟᱢ ᱥᱮ? ᱦᱚᱸ, ᱱᱤᱥᱪᱤᱛ᱾ ᱟᱫᱚ ᱫᱮᱞᱟ, ᱪᱟᱞᱟᱣᱮᱱᱟᱢ, ᱫᱮᱡ ᱮᱱᱟᱢ, ᱱᱚᱰᱮ ᱥᱟᱵᱚᱜ ᱢᱮ, ᱱᱚᱰᱮ, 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 ᱠᱟᱹᱴᱤᱡ ᱰᱟᱸᱰᱟ ᱨᱮ ᱥᱟᱵᱚᱜ ᱢᱮ, ᱧᱩᱨᱩᱜ ᱟᱢ ᱵᱟᱠᱷᱟᱱ ᱟᱹᱰᱤ ᱡᱳᱨᱤᱧ ᱞᱟᱜᱟᱭᱟ᱾ ᱥᱟᱵ ᱮᱱᱟᱢ, ᱤᱥ, ᱪᱟᱞᱟᱣ ᱥᱮᱴᱮᱨᱮᱱᱟᱢ ᱚᱲᱟᱜ᱾ ᱟᱫᱚ ᱤᱧ ᱟᱭᱳ ᱢᱟᱱᱟᱭᱮᱫᱼᱟ, ᱱᱤᱭᱟᱹ ᱫᱷᱟᱣ ᱫᱚ ᱟᱞᱚᱢ ᱛᱟᱦᱮᱱᱟ, ᱨᱩᱣᱟᱹᱲ ᱦᱟᱛᱟᱲᱚᱜ ᱢᱮ᱾ ᱱᱩᱠᱩ ᱫᱚ ᱩᱱᱠᱩ ᱠᱟᱱᱟ ᱠᱚ, ᱵᱟᱢ ᱴᱷᱤᱠᱟᱹᱭ ᱠᱚ, ᱟᱢ ᱞᱟᱹᱭ ᱜᱮᱥᱮᱢ ᱞᱟᱹᱭᱟ, ᱚᱱᱮ ᱦᱚᱲ ᱧᱮᱞ ᱛᱮᱠᱚ ᱞᱟᱹᱭᱮᱫᱼᱟ, ᱦᱚᱸ, ᱵᱩᱡᱷᱟᱹᱣ ᱠᱟᱜ ᱛᱚ᱾ ᱟᱨ ᱵᱟᱠᱚ ᱠᱩᱥᱤᱭᱟᱢᱟ ᱚᱞᱚᱜ ᱠᱚᱲᱟ᱾ ᱟᱢ ᱫᱚ ᱟᱞᱚᱢ ᱞᱟᱹᱭᱟ ᱥᱮ᱾ ᱮ ᱢᱟᱹᱭ, ᱵᱟᱠᱚ ᱠᱩᱥᱤᱭᱟᱢᱟ ᱜᱩᱛᱤ ᱠᱚᱲᱟ᱾ ᱵᱟᱠᱚ ᱠᱩᱥᱤᱭᱟᱢᱟ ᱰᱟᱺᱜᱩᱣᱟᱹ ᱠᱚᱲᱟ᱾ ᱮ ᱢᱟᱹᱭ, ᱵᱟᱠᱚ ᱠᱩᱥᱤᱭᱟᱢᱟ ᱪᱷᱟᱯᱨᱟ ᱠᱚᱲᱟ᱾ ᱮ ᱠᱩᱲᱤ ᱨᱮ, ᱠᱩᱲᱤ ᱨᱮ, ᱮ ᱠᱩᱲᱤ ᱨᱮ, ᱠᱩᱲᱤ ᱨᱮ, ᱛᱟᱭᱚᱢ ᱵᱤᱫᱟᱹᱞ ᱮᱢ ᱵᱟᱪᱷᱟᱣ ᱥᱟᱨᱮᱡᱚᱜᱼᱟ᱾ ᱮ ᱠᱩᱲᱤ ᱨᱮ, ᱠᱩᱲᱤ ᱨᱮ, ᱮ ᱠᱩᱲᱤ ᱨᱮ, ᱠᱩᱲᱤ ᱨᱮ, ᱛᱤᱡᱩ ᱵᱮᱸᱜᱟᱲ ᱞᱮᱠᱟ ᱠᱚ ᱵᱟᱪᱷᱟᱣ ᱦᱚᱴᱚ ᱠᱟᱜ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱰᱷᱤᱝᱠᱤ ᱞᱮᱸᱡᱟ ᱨᱮᱱᱟᱜ ᱯᱨᱳᱜᱨᱟᱢ ᱪᱟᱵᱟ ᱟᱠᱟᱱᱟ᱾ ᱟᱨ ᱡᱚᱛᱚ ᱚᱰᱤᱭᱮᱱᱥ ᱱᱤᱛᱚᱜ ᱫᱚ ᱚᱲᱟᱜ ᱥᱮᱱ ᱠᱚ ᱥᱮᱱᱚᱜ ᱠᱟᱱ ᱛᱟᱵᱚᱱᱟ᱾ ᱢᱤᱭᱩᱡᱤᱠ ᱵᱟᱞᱟ ᱠᱚ ᱱᱤᱛᱚᱜ ᱠᱚ ᱥᱟᱢᱴᱟᱣᱮᱫᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱢᱚᱭᱫᱟᱱ ᱯᱩᱨᱟᱹ ᱠᱷᱟᱹᱞᱤᱭᱮᱱᱟ᱾ ᱟᱨ ᱱᱤᱭᱟᱹ ᱢᱟᱲᱟᱝ ᱨᱤᱧ ᱧᱮᱞ ᱦᱚᱪᱚ ᱞᱮᱫ ᱯᱮ ᱛᱟᱵᱚᱱᱟ, ᱢᱚᱭᱫᱟᱱ ᱚᱠᱟ ᱞᱮᱠᱟ ᱵᱷᱚᱨᱯᱩᱨ ᱛᱟᱦᱮᱸ ᱠᱟᱱᱟ ᱟᱨ ᱵᱟᱝ ᱛᱤᱱᱟᱹᱜ ᱦᱚᱲ ᱠᱚ ᱡᱟᱣᱨᱟ ᱞᱮᱱᱟ, ᱚᱠᱟ ᱞᱮᱠᱟ ᱜᱮᱫᱟᱨᱤᱝ ᱛᱟᱦᱮᱸ ᱠᱟᱱᱟ᱾ ᱱᱚᱸᱰᱮᱱᱟᱜ ᱯᱨᱳᱜᱨᱟᱢ ᱫᱚ ᱤᱱᱟᱹ 5-6 ᱵᱟᱡᱮ ᱠᱷᱚᱡ ᱤᱱᱟᱹ 10-11 ᱵᱟᱡᱮ ᱫᱷᱟᱹᱵᱤᱡ ᱜᱮ᱾ ᱟᱨ ᱡᱟᱹᱥᱛᱤ ᱫᱚ ᱦᱟᱸᱜ ᱵᱟᱝᱟ, ᱢᱮᱱᱫᱚ ᱥᱮᱛᱟᱜ ᱫᱷᱟᱹᱵᱤᱡ ᱫᱚ ᱦᱟᱸᱜ ᱵᱟᱝᱟ, ᱱᱚᱣᱟ ᱫᱚ ᱟᱹᱭᱩᱵ ᱵᱮᱲᱟ ᱯᱨᱳᱜᱨᱟᱢ ᱠᱟᱱᱟ᱾ ᱴᱷᱤᱠ ᱜᱮᱭᱟ, ᱛᱚᱵᱮ ᱥᱟᱱᱟᱢ ᱠᱚ ᱧᱮᱞ ᱠᱮᱫ ᱛᱟᱵᱚᱱᱟ ᱯᱮ, ᱱᱚᱜᱼᱚᱭ ᱧᱮᱞ ᱦᱚᱪᱚ ᱠᱮᱫ ᱯᱮ ᱛᱟᱵᱚᱱᱟ᱾ ᱟᱨ ᱛᱮᱦᱮᱧᱟᱜ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾